ᱦᱩᱜᱽᱞᱤ ᱡᱮᱞᱟ ᱵᱳᱭᱫᱚᱵᱟᱴᱤ ᱯᱳᱣᱨᱚᱥᱚᱵᱷᱟ ᱨᱮᱱᱟᱜ 16 ᱱᱚᱢᱵᱚᱨ ᱣᱟᱨᱰ ᱨᱮᱭᱟᱜ ᱵᱟᱨᱭᱟ ᱜᱚᱝᱜᱟ ᱜᱷᱟᱴ ᱫᱷᱟᱥᱟᱜ ᱠᱟᱱᱟ᱾ ᱵᱟᱹᱭ ᱵᱟᱹᱭᱛᱮ ᱰᱩᱵᱩᱡ ᱤᱫᱤᱜ ᱠᱟᱱᱟ ᱥᱟᱱᱛᱮ ᱛᱚᱞ ᱟᱠᱟᱱ ᱜᱷᱟᱴ ᱟᱨ ᱫᱟᱨᱮ ᱦᱚᱸ᱾ ᱟᱹᱛᱩ ᱦᱚᱲ ᱠᱚ ᱵᱚᱛᱚᱨ ᱥᱟᱛᱟᱞᱟᱜ ᱠᱚ ᱡᱤᱭᱚᱱ ᱠᱚ ᱠᱷᱟᱸᱰᱟᱣ ᱮᱫᱟ, ᱡᱟᱦᱟᱸ ᱚᱠᱟᱝ ᱱᱟᱹᱭ ᱨᱮ ᱰᱩᱵᱩᱡ ᱫᱟᱲᱮᱭᱟᱜ ᱛᱟᱠᱚ 100 ᱠᱷᱚᱱ ᱦᱚᱸ᱾ ᱦᱩᱜᱽᱞᱤ ᱡᱮᱞᱟ ᱵᱳᱭᱫᱚᱵᱟᱴᱤ ᱯᱳᱣᱨᱚᱥᱚᱵᱷᱟ ᱨᱮᱱᱟᱜ 16 ᱱᱚᱢᱵᱚᱨ ᱣᱟᱨᱰ ᱨᱮᱭᱟᱜ ᱪᱚᱠᱨᱚᱵᱚᱨᱛᱤ ᱜᱷᱟᱴ ᱟᱨ ᱨᱟᱡᱽᱵᱚᱝᱥᱤ ᱜᱷᱟᱴ ᱫᱷᱟᱥᱟᱜ ᱠᱟᱱᱟ᱾ ᱪᱚᱠᱨᱚᱵᱚᱨᱛᱤ ᱜᱷᱟᱴ ᱨᱮ ᱢᱮᱱᱟᱜ ᱟᱹᱰᱤ ᱢᱟᱨᱮ ᱢᱤᱫᱴᱟᱝ ᱦᱮᱸᱥᱟᱜ ᱫᱟᱨᱮ ᱦᱚᱸ ᱵᱟᱹᱭ ᱵᱟᱹᱭᱛᱮ ᱰᱩᱵᱩᱡ ᱤᱫᱤᱜ ᱠᱟᱱᱟ ᱜᱟᱝ ᱱᱟᱹᱭ ᱨᱮ᱾ ᱟᱨ ᱚᱱᱟ ᱫᱟᱨᱮ ᱯᱟᱥᱮ ᱨᱮᱜᱮ ᱢᱮᱱᱟᱜᱼᱟ ᱢᱤᱫᱴᱟᱝ ᱢᱟᱨᱮ ᱥᱤᱵ ᱢᱚᱱᱫᱤᱨ, ᱟᱨ ᱚᱱᱟ ᱦᱚᱸ ᱜᱟᱝ ᱱᱟᱹᱭ ᱨᱮ ᱢᱮᱥᱟ ᱤᱫᱤᱜ ᱠᱟᱱᱟ᱾ ᱟᱹᱛᱩ ᱦᱚᱲ ᱠᱚᱦᱚᱸ ᱵᱚᱛᱚᱨ ᱥᱟᱛᱟᱞᱟᱜ ᱠᱚ ᱛᱟᱦᱮᱱ ᱠᱟᱱᱟ, ᱡᱟᱦᱟᱸ ᱚᱠᱛᱚ ᱜᱮ ᱜᱟᱝ ᱱᱟᱹᱭ ᱨᱮᱱᱟᱜ ᱜᱚᱵᱚᱞ ᱨᱮ ᱪᱟᱞᱟᱣ ᱫᱟᱲᱮᱭᱟᱜ ᱛᱟᱠᱚᱣᱟ ᱟᱠᱚᱣᱟᱜ ᱚᱲᱟᱜ ᱫᱩᱣᱟᱹᱨ ᱦᱚᱸ᱾ ᱪᱚᱠᱨᱚᱵᱚᱨᱛᱤ ᱜᱷᱟᱴ ᱟᱰᱮᱯᱟᱥᱮ ᱨᱮᱠᱚ ᱜᱤᱨᱟᱹᱵᱟᱹᱥᱤ ᱟᱠᱟᱱ ᱦᱚᱲ ᱠᱚᱣᱟᱜ ᱫᱟᱹᱵᱤ, ᱠᱤᱪᱷᱤ ᱥᱮᱨᱢᱟ ᱠᱷᱚᱱ ᱜᱮ ᱟᱹᱰᱤ ᱡᱟᱹᱥᱛᱤ ᱜᱟᱝ ᱱᱟᱹᱭ ᱨᱮᱱᱟᱜ ᱯᱟᱲ ᱫᱷᱟᱥᱟᱜ ᱠᱟᱱᱟ᱾ ᱛᱷᱟᱹᱱᱤᱛ ᱦᱚᱲ ᱠᱚᱣᱟᱜ ᱟᱯᱷᱚᱫ, ᱱᱚᱣᱟ ᱞᱟᱹᱜᱤᱫ ᱛᱮ ᱜᱚᱝᱜᱟ ᱠᱷᱚᱱ ᱵᱮᱟᱭᱤᱱᱤ ᱞᱮᱠᱟᱛᱮ ᱵᱟᱹᱞᱤ ᱨᱟᱠᱟᱵ ᱜᱮ ᱫᱟᱭᱤ᱾ ᱩᱱᱠᱩᱣᱟᱜ ᱫᱟᱹᱵᱤ, ᱜᱟᱝ ᱱᱟᱹᱭ ᱨᱮᱱᱟᱜ ᱯᱟᱲ ᱫᱷᱟᱥᱟᱣ ᱵᱚᱱᱫᱷ ᱨᱮᱱᱟᱜ ᱠᱟᱰᱮᱨ ᱥᱟᱶᱛᱮ ᱚᱱᱟ ᱢᱟᱨᱮ ᱫᱟᱨᱮ ᱦᱚᱸ ᱮᱴᱟᱜ ᱨᱮ ᱨᱚᱦᱚᱭ ᱩᱪᱟᱹᱲ ᱨᱮᱱᱟᱜ ᱵᱚᱱᱫᱮᱡ ᱦᱟᱛᱟᱣ ᱦᱩᱭᱩᱜ ᱢᱟ ᱯᱨᱚᱥᱟᱥᱚᱱ ᱯᱟᱦᱴᱟ ᱠᱷᱚᱱ᱾ ᱮᱴᱟᱜ ᱥᱮᱱ ᱨᱟᱡᱽᱵᱚᱝᱥᱤ ᱯᱟᱲᱟ ᱨᱮᱭᱟᱜ ᱜᱷᱟᱴ ᱨᱮᱱᱟᱜ ᱦᱟᱞᱚᱛ ᱦᱚᱸ ᱟᱨᱦᱚᱸ ᱵᱚᱛᱚᱨᱟᱱ᱾ ᱯᱩᱨᱟᱹ ᱜᱷᱟᱴ ᱜᱮ ᱰᱩᱵᱩᱡ ᱪᱟᱵᱟ ᱟᱠᱟᱱᱟ ᱱᱟᱹᱭ ᱨᱮ᱾ আমাদের ঘাটের অবস্থা খুব খারাপ, যে কোনো মুহূর্তে যে কোনো অ্যাক্সিডেন্ট হতে পারে। এবার বাড়ি ঘর ধরে দিকে ঢল নামছে চারিদিকে, এখানে আমাদের প্রচণ্ড অসুবিধা। আতঙ্কের। নেতারা অনেকবার ছবি টবি তুলে নিয়ে গেছে, কোনো কাজ হয়নি। প্রায় 4-5 বছর ধরে এই অবস্থায় ভুগছে সবাই। যাতে তাড়াতাড়ি ঘাটটা কমপ্লিট হয়ে যায়, আমরা নামতে উঠতে সুবিধা হয়, সেটাই চাই। ᱨᱟᱡᱽᱵᱚᱝᱥᱤ ᱯᱟᱲᱟ ᱨᱮ ᱯᱨᱟᱭ 105 ᱠᱷᱚᱱ 200 ᱦᱟᱹᱠᱩ ᱥᱟᱵ ᱡᱟᱹᱞᱤᱭᱟᱹ ᱠᱚᱣᱟᱜ ᱜᱤᱨᱟᱹᱵᱟᱥ᱾ ᱜᱷᱟᱨᱚᱸᱡᱽ ᱨᱮᱱ ᱦᱚᱲ ᱠᱚ ᱟᱛᱮ ᱵᱚᱛᱚᱨ ᱥᱟᱛᱟᱞᱟᱜ ᱫᱤᱱ ᱠᱚ ᱠᱷᱟᱸᱰᱟᱣ ᱮᱫᱟ ᱜᱟᱝ ᱱᱟᱹᱭ ᱯᱟᱲ ᱨᱮᱱ ᱦᱚᱲ ᱠᱚ᱾ ᱩᱱᱠᱩᱣᱟᱜ ᱞᱟᱹᱭ, ᱢᱟᱡᱷᱮ ᱢᱟᱡᱷᱮ ᱜᱮ ᱯᱨᱚᱥᱟᱥᱚᱱ ᱨᱮᱱ ᱦᱚᱲ ᱠᱚᱠᱚ ᱦᱤᱡᱩᱜᱼᱟ ᱟᱨ ᱠᱚ ᱢᱟᱯ ᱡᱳᱠᱟ, ᱢᱮᱱᱠᱷᱟᱱ ᱠᱟᱹᱢᱤ ᱫᱚ ᱪᱮᱫ ᱦᱚᱸ ᱵᱟᱝ ᱦᱩᱭ ᱟᱠᱟᱱᱟ᱾ ᱞᱟᱡ ᱡᱟᱞᱟᱛᱮ ᱱᱚᱣᱟ ᱜᱷᱟᱴ ᱛᱮᱜᱮ ᱦᱟᱹᱠᱩ ᱥᱟᱵ ᱞᱟᱹᱜᱤᱫ ᱠᱚ ᱩᱰᱩᱠᱚᱜᱼᱟ ᱡᱟᱹᱞᱤᱭᱟᱹ ᱠᱚ᱾ ᱚᱸᱰᱮᱱ ᱦᱚᱲ ᱠᱚᱣᱟᱜ ᱫᱟᱹᱵᱤ, ᱯᱨᱚᱥᱟᱥᱚᱱ ᱯᱟᱦᱴᱟ ᱠᱷᱚᱱ ᱞᱟᱹᱠᱛᱤᱭᱟᱱᱟᱜ ᱵᱚᱱᱫᱮᱡ ᱵᱟᱝ ᱦᱟᱛᱟᱣ ᱞᱮᱱᱠᱷᱟᱱ ᱡᱟᱦᱟᱸ ᱛᱤᱱ ᱚᱠᱛᱚ ᱨᱮᱜᱮ ᱜᱟᱝ ᱱᱟᱹᱭ ᱨᱮᱱᱟᱜ ᱜᱚᱵᱚᱞ ᱨᱮ ᱪᱟᱞᱟᱜᱼᱟ ᱟᱠᱚᱣᱟᱜ ᱚᱲᱟᱜ ᱫᱩᱣᱟᱹᱨ᱾ ᱟᱨ ᱱᱚᱣᱟ ᱜᱟᱝ ᱱᱟᱹᱭ ᱨᱮᱱᱟᱜ ᱵᱷᱟᱸᱜᱚᱱ ᱤᱫᱤ ᱠᱟᱛᱮ ᱦᱚᱸ ᱮᱛᱚᱦᱚᱵ ᱟᱠᱟᱱᱟ ᱨᱟᱡᱽᱟᱹᱨᱤ᱾ ᱵᱳᱭᱫᱚᱵᱟᱴᱤ ᱯᱳᱣᱨᱚᱥᱚᱵᱷᱟ ᱨᱮᱭᱟᱜ ᱯᱟᱵᱽᱞᱤᱠ ᱣᱟᱨᱠᱥ ᱰᱤᱯᱟᱨᱴᱢᱮᱱᱴ ᱨᱮᱱ ᱴᱟᱣᱩᱱ ᱠᱟᱣᱩᱱᱥᱤᱞ ᱥᱩᱵᱤᱨ ᱜᱷᱳᱥᱮ ᱞᱟᱹᱭ ᱟᱠᱟᱫᱟ, ᱜᱟᱝ ᱱᱟᱹᱭ ᱨᱮᱱᱟᱜ ᱯᱟᱲ ᱫᱚ ᱯᱳᱨᱴ ᱴᱨᱟᱥᱴ ᱨᱮᱱᱟᱜ ᱡᱟᱭᱜᱟ ᱠᱟᱱᱟ᱾ ᱩᱱᱠᱩ ᱴᱷᱮᱱ ᱟᱹᱰᱤ ᱫᱷᱟᱣ ᱜᱮ ᱱᱚᱣᱟ ᱵᱟᱵᱚᱛ ᱛᱮ ᱪᱤᱴᱷᱤ ᱥᱟᱠᱟᱢ ᱵᱷᱮᱡᱟ ᱦᱩᱭ ᱟᱠᱟᱱᱟ, ᱢᱮᱱᱠᱷᱟᱱ ᱡᱟᱦᱟᱱ ᱛᱮᱞᱟ ᱨᱩᱣᱟᱹᱲ ᱫᱚ ᱵᱟᱝ ᱧᱟᱢ ᱟᱠᱟᱱᱟ᱾ ᱟᱨ ᱱᱚᱣᱟ ᱥᱟᱛᱟᱢ ᱤᱫᱤ ᱠᱟᱛᱮ ᱵᱤᱡᱮᱯᱤ ᱨᱮᱱ ᱨᱟᱡᱽᱡᱚ ᱠᱚᱢᱤᱴᱤ ᱨᱮᱱ ᱥᱚᱫᱚᱥᱥᱚ ᱵᱷᱟᱥᱠᱚᱨ ᱵᱷᱚᱴᱴᱟᱪᱟᱨᱡᱚᱭ ᱞᱟᱹᱭ ᱟᱠᱟᱫᱟ, ᱯᱚᱥᱪᱤᱢ ᱵᱚᱝᱜᱚ ᱨᱮ ᱚᱠᱚᱭ ᱥᱚᱨᱠᱟᱨ ᱦᱚᱸ ᱴᱷᱤᱠ ᱥᱟᱺᱦᱤᱡ ᱵᱟᱝ ᱪᱟᱞᱟᱜ ᱠᱟᱱᱟ᱾ ᱠᱮᱱᱫᱨᱚ ᱥᱚᱨᱠᱟᱨ ᱠᱟᱹᱣᱰᱤ ᱮᱢᱮᱫ ᱨᱮᱦᱚᱸ ᱱᱩᱠᱩ ᱡᱚᱛᱷᱟᱛ ᱠᱟᱹᱢᱤ ᱨᱮ ᱵᱟᱝ ᱠᱚ ᱠᱟᱹᱢᱤ ᱫᱟᱲᱮᱭᱟᱜ ᱠᱟᱱᱟ᱾ আমরা বৈদ্যবাটি পৌরসভার যেসব ঘাটগুলো আছে, আপনারা দেখবেন শ্রাবণ মাসের সময় আমরা ঘাটগুলো পরিষ্কার রিপেয়ার করেছি, মানে চিনি ফিনি সমস্ত কিছু রিপেয়ার করেছি। প্রথম কথা হচ্ছে, এগুলো সমস্ত ঘাটগুলো না পোর্টের আন্ডারে, মানে এখানে আমাদের একটা ইট গাঁথতে হলেও আমাদের পোর্টের পারমিশন নিতে হয় এবং পোর্ট এগুলো কিছুই করে না। আমরা অলরেডি চিঠিও করেছি পোর্টকে যে আমাদের যদি ঘাটগুলোর অবস্থা খুব খারাপ, এই খারাপ, কিন্তু এরা কিছুই ডিসিশন নেয় না। এবং শুধু তাই নয়, এই আপনি দেখবেন আমাদের যে শ্রাবণ মাস গেল, আজকে লক্ষ লক্ষ যে লোক, যাত্রী, পুণ্যার্থীরা যে আসছে এখানে জল তুলতে, সেটা নিমাই তীর্থ ঘাট হোক, সেটা হাতিশালা ঘাট হোক, সেটা আপনার অন্য যে ঘাটগুলো আছে তাই হোক, আমরা অনেকটা রিপেয়ার করেছি, মানে প্রায় আমরা 70 টু 80% রিপেয়ার করে, সুন্দর করে রিপেয়ার করে, সিঁড়ি ফিড়ি করে করেছি। ᱜᱚᱝᱜᱟ ᱮᱠᱥᱚᱱ ᱯᱞᱟᱱ ᱞᱟᱹᱜᱤᱫ ᱛᱮ ᱠᱟᱹᱣᱰᱤ ᱮᱢ ᱦᱩᱭ ᱟᱠᱟᱱᱟ ᱠᱮᱱᱫᱨᱚ ᱥᱚᱨᱠᱟᱨ ᱯᱟᱦᱴᱟ ᱠᱷᱚᱱ, ᱢᱮᱱᱠᱷᱟᱱ ᱚᱱᱟ ᱨᱮᱱᱟᱜ ᱦᱚᱸ ᱪᱮᱫ ᱦᱤᱥᱟᱹᱵ ᱜᱮ ᱯᱚᱱᱚᱛ ᱥᱚᱨᱠᱟᱨ ᱴᱷᱮᱱ ᱵᱟᱹᱱᱩᱜᱼᱟ᱾ ᱥᱮᱪ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ, ᱦᱩᱜᱽᱞᱤ ᱡᱮᱞᱟ ᱨᱮ ᱯᱨᱟᱭ 78 ᱠᱤᱞᱳᱢᱤᱴᱟᱨ ᱞᱮᱠᱟ ᱜᱟᱝ ᱱᱟᱹᱭ ᱨᱮᱱᱟᱜ ᱯᱟᱲ ᱢᱮᱱᱟᱜᱼᱟ᱾ ᱟᱨ ᱱᱚᱣᱟ ᱯᱟᱲ ᱟᱹᱨᱩ ᱞᱟᱹᱜᱤᱫ ᱛᱮ ᱠᱮᱱᱫᱨᱚ ᱥᱚᱨᱠᱟᱨᱟᱜ ᱢᱤᱫᱴᱟᱝ ᱯᱷᱟᱱᱰ ᱦᱚᱸ ᱞᱟᱹᱠᱛᱤ ᱢᱮᱱᱟᱜᱼᱟ᱾ ᱟᱨ ᱱᱚᱣᱟ ᱠᱟᱹᱣᱰᱤ ᱜᱮ ᱠᱮᱱᱫᱨᱚ ᱥᱚᱨᱠᱟᱨ ᱯᱟᱦᱴᱟ ᱠᱷᱚᱱ ᱴᱷᱤᱠ ᱥᱟᱺᱦᱤᱡ ᱛᱮ ᱵᱟᱝ ᱦᱤᱡᱩᱜ ᱠᱟᱱᱟ᱾ ᱟᱨ ᱚᱱᱟ ᱠᱷᱟᱹᱛᱤᱨ ᱜᱮ ᱵᱷᱟᱸᱜᱚᱱ ᱟᱴᱚᱠ ᱨᱮ ᱮᱴᱠᱮᱴᱚᱬᱮ ᱦᱩᱭᱩᱜ ᱠᱟᱱᱟ᱾ ᱦᱩᱜᱽᱞᱤ ᱠᱷᱚᱱ ᱥᱳᱢᱱᱟᱛᱷ ᱜᱷᱳᱥᱟᱜ ᱨᱤᱯᱳᱨᱴ, ᱴᱨᱟᱭᱤᱵᱽ ᱴᱤᱵᱷᱤ᱾